ᱵᱟᱥᱚᱱᱛᱤ ᱦᱮᱢᱵᱨᱚᱢ ᱞᱮ ᱡᱤᱛᱟᱹᱣ ᱠᱮᱫ ᱨᱮᱦᱚᱸ ᱟᱞᱮ ᱮᱱ ᱛᱚᱨᱚᱡ ᱨᱮᱜᱮ ᱢᱮᱱᱟᱜ ᱞᱮᱭᱟ ᱱᱟᱦᱟᱜ᱾ ᱮᱱ ᱨᱮᱦᱚᱸ ᱟᱡ ᱟᱞᱮᱭᱟᱜ ᱚᱥᱩᱵᱤᱫᱷᱟ ᱠᱟᱭ ᱧᱮᱞ ᱞᱮᱭᱟ ᱱᱟ ᱧᱮᱞ ᱜᱮ᱾ ᱟᱞᱮ ᱱᱮᱜᱼᱮ ᱱᱤᱝᱠᱟ ᱮᱢᱮᱱ ᱥᱚᱵᱟᱱᱟ ᱢᱮᱰᱤᱠᱮᱞ ᱥᱠᱩᱞ ᱥᱮᱱᱚᱜ ᱛᱟᱱ ᱦᱚᱱ ᱠᱚ ᱢᱮᱰᱤᱠᱮᱞ ᱠᱤ ᱡᱟᱭ ᱦᱟᱹᱥᱩᱭᱮᱱ ᱫᱩᱠᱩᱭᱮᱱ ᱨᱮᱭᱟᱜ ᱥᱮᱱᱚᱜ ᱛᱮᱭᱟᱜ ᱟᱸᱡᱟᱱᱚᱜ ᱠᱟᱞᱮ ᱵᱮᱴᱟ ᱫᱟᱹᱭ ᱛᱮᱱᱮ ᱪᱤ ᱮᱢᱮᱱ ᱥᱟᱱᱤᱧ ᱦᱩᱨᱟ ᱵᱤᱭᱩᱨ ᱠᱟᱛᱮ ᱥᱮᱱᱚᱜ ᱛᱮᱭᱟᱜ ᱛᱟᱭᱤᱱ ᱛᱮᱱᱮ ᱤᱱᱟᱢᱮᱱ ᱟᱞᱮ ᱦᱤᱡᱩᱜ ᱥᱮᱱᱚᱜ ᱡᱚᱠᱟ ᱨᱮ ᱥᱩᱵᱤᱫᱷᱟ ᱠᱟ ᱢᱮᱱᱛᱮ ᱡᱟᱦᱟᱸ ᱞᱮᱠᱟ ᱡᱚᱠᱟ ᱥᱮᱱ ᱯᱟᱨᱚᱢ ᱞᱟᱹᱜᱤᱫ ᱦᱚᱨᱟ ᱵᱟᱭ ᱢᱮᱱᱛᱮ ᱥᱚᱴᱮᱡ ᱦᱚᱨᱟ ᱢᱮᱱᱛᱮ ᱤᱱᱟᱞᱮ ᱤᱭᱟᱹ ᱯᱟᱭᱴᱤ ᱵᱟ ᱠᱮᱛᱮ ᱵᱩ ᱢᱤᱲ ᱢᱤᱥᱤ ᱵᱩ ᱵᱟᱭ ᱵᱟᱭᱟ ᱦᱚᱨᱟ ᱯᱟᱨᱚᱢ ᱞᱟᱹᱜᱤᱫ ᱢᱮᱱᱛᱮ ᱤᱱᱟᱞᱮ ᱯᱟᱭᱴᱤ ᱛᱮᱱᱮ᱾ ᱥᱠᱩᱞ ᱦᱚᱱ ᱠᱚ ᱥᱠᱩᱞ ᱥᱮᱱᱚᱜ ᱛᱟᱱ ᱨᱮᱠᱚ ᱞᱮᱴ ᱚᱜ ᱛᱟᱱᱟ, ᱦᱟᱱᱛᱮ ᱵᱤᱭᱩᱨ ᱠᱟᱱᱛᱮ ᱥᱮᱱᱚᱜ ᱛᱟᱭᱮᱱ ᱨᱮ ᱟᱠᱚᱣᱟᱜ ᱠᱞᱟᱥ ᱢᱤᱥ ᱚᱜ ᱛᱟᱱᱟ᱾ ᱟᱧ ᱱᱤᱱᱛᱟ ᱛᱮ ᱦᱤᱡᱩᱜ ᱥᱮᱱᱚᱜ ᱢᱤᱴᱣᱟᱱᱤ ᱥᱠᱩᱞ, UP school ᱨᱮ, ME school ᱨᱮ, ᱦᱟᱭ ᱥᱠᱩᱞ ᱨᱮ ᱮᱱ ᱨᱮᱧ ᱯᱟᱲᱦᱟᱣ ᱠᱮᱱ ᱨᱮ ᱦᱤᱡᱩᱜ ᱥᱮᱱᱚᱜ ᱠᱮᱛᱮ ᱥᱟᱭᱠᱮᱞ ᱜᱚᱜ ᱯᱟᱨᱚᱢ ᱠᱮᱛᱮ ᱱᱤᱠᱟᱛᱮᱧ ᱦᱤᱡᱩᱜ ᱥᱮᱱᱚᱜ ᱛᱟᱱᱟ᱾ ᱢᱤᱛᱟᱹᱝ ᱫᱤᱯᱤᱞ ᱞᱮ ᱛᱮ ᱥᱚᱨᱠᱟᱨ ᱠᱚ ᱟᱯᱞᱤᱠᱮᱥᱚᱱ ᱞᱮ ᱚᱞᱟ ᱠᱚ ᱛᱟᱱᱟ, ᱢᱚᱣᱠᱷᱤᱠ ᱞᱮ ᱠᱟᱡᱤᱭᱮ ᱠᱚ ᱛᱟᱱᱟ, ᱚᱠᱚᱭ ᱦᱚᱸ ᱪᱤᱱᱟᱜ ᱠᱟᱠᱚ ᱟᱭᱩᱢ ᱫᱟᱭᱮ ᱰᱮ, ᱚᱠᱚᱭ ᱦᱚᱸ ᱠᱟᱠᱚ ᱟᱭᱩᱢ ᱠᱮᱫᱟ ᱡᱟᱦᱟᱱᱟᱜ ᱦᱚᱸ᱾ ᱤᱱᱟ ᱢᱮᱱᱛᱮ ᱞᱮ ᱢᱮᱱᱮ ᱛᱟᱱᱟ ᱱᱤᱱᱛᱟ ᱛᱮ ᱟᱵᱚ ᱠᱳᱱᱳᱥᱤ ᱥᱚᱨᱠᱟᱨ ᱠᱟᱵᱩ ᱱᱮᱞᱟ, ᱚᱸᱰᱚ ᱵᱷᱳᱴ ᱵᱚ ᱵᱚᱨᱡᱚᱱᱤᱭᱟ, ᱚᱸᱰᱚ ᱠᱳᱱᱳᱥᱤ ᱯᱟᱨᱴᱤ ᱟᱵᱚ ᱥᱟᱭ ᱨᱮ ᱠᱟᱵᱩ ᱵᱚᱞᱚ ᱨᱮ ᱢᱮᱱᱛᱮ ᱟᱞᱮ ᱥᱤᱫᱷᱟᱱᱛᱚ ᱛᱟᱞᱮ ᱦᱮᱱᱟᱜ ᱫᱟ᱾ ᱠᱚᱨᱚᱧᱡᱤᱭᱟ ᱱᱤᱨᱵᱟᱪᱚᱱ ᱢᱚᱱᱰᱚᱞᱤ ᱨᱤᱱᱤᱡ MLA Basanti Hembrom ᱟᱨ ᱱᱤᱛᱚᱜᱤᱡ ᱢᱚᱦᱤᱞᱟ ᱥᱤᱥᱩ ᱵᱤᱠᱟᱥ ᱢᱚᱱᱛᱨᱤ ᱵᱟᱥᱚᱱᱛᱤ ᱦᱮᱢᱵᱨᱚᱢᱟᱜ ᱚᱰᱩᱣᱟ ᱵᱚᱲᱦᱟᱣ ᱟᱠᱟᱱᱟ᱾ ᱪᱤᱠᱟᱛᱮ ᱤᱞᱮᱠᱥᱚᱱ ᱵᱟᱝᱢᱟ ᱵᱷᱳᱴ ᱠᱚᱠᱚᱭ ᱡᱚᱦᱚᱜ ᱠᱟᱛᱷᱟᱭ ᱮᱢᱟᱫ ᱠᱚ ᱛᱟᱦᱮᱸᱫ ᱟᱠᱚ ᱡᱟᱹᱛᱤ ᱨᱤᱱ ᱦᱚᱲ ᱠᱚᱜᱮ ᱡᱮ ᱤᱧ ᱡᱩᱫᱤᱧ ᱫᱟᱲᱮ ᱞᱮᱱᱠᱷᱟᱱ ᱟᱯᱮ ᱟᱹᱛᱩ ᱨᱮᱭᱟᱜ ᱯᱳᱞ ᱤᱧ ᱵᱮᱱᱟᱣ ᱟᱯᱮᱭᱟ ᱢᱮᱱᱛᱮ ᱠᱟᱛᱷᱟᱭ ᱮᱢᱟᱫ ᱠᱚ ᱛᱟᱦᱮᱸᱫ᱾ ᱫᱟᱲᱮ ᱛᱟᱭᱚᱢ 5 ᱥᱮᱨᱢᱟ ᱦᱩᱭᱮᱱᱟ, ᱢᱚᱱᱛᱨᱤ ᱦᱚᱸᱭ ᱢᱚᱱᱛᱨᱤᱭᱮᱱᱟ, ᱳᱰᱤᱥᱟ ᱥᱚᱨᱠᱟᱨᱤᱡ ᱢᱚᱱᱛᱨᱤ ᱦᱚᱸᱭ ᱢᱚᱱᱛᱨᱤᱭᱮᱱᱟ, ᱮᱱᱛᱮ ᱨᱮᱦᱚᱸ ᱩᱱᱠᱩ ᱟᱹᱫᱤᱵᱟᱹᱥᱤ ᱪᱮ ᱟᱠᱚ ᱞᱟᱲᱠᱟ ᱡᱟᱹᱛᱤ ᱨᱤᱱ ᱦᱚᱲᱟᱜ ᱠᱟᱛᱷᱟ ᱫᱚᱭ ᱦᱤᱲᱤᱧ ᱠᱮᱜᱼᱟ᱾ ᱟᱨ ᱩᱱᱠᱩ ᱜᱮ ᱨᱟᱹᱜᱤ ᱛᱟᱛᱟᱣ ᱠᱟᱛᱮ ᱱᱤᱛᱚᱜ ᱠᱚ ᱢᱮᱱᱮᱜᱼᱟ, ᱟᱨ ᱟᱞᱮ ᱫᱚ ᱵᱷᱳᱴ ᱜᱮ ᱵᱟᱞᱮ ᱮᱢᱟ, ᱵᱷᱳᱴ ᱞᱮ ᱵᱚᱨᱡᱚᱱᱟ, ᱪᱮ ᱟᱞᱮ ᱟᱹᱛᱩ ᱛᱮ ᱚᱠᱚᱭ ᱯᱨᱚᱪᱟᱨ ᱨᱮ ᱦᱤᱡᱩᱜ ᱨᱮᱦᱚᱸ ᱯᱨᱚᱪᱟᱨ ᱞᱟᱹᱜᱤᱫ ᱦᱚᱸ ᱵᱟᱞᱮ ᱵᱚᱞᱚ ᱦᱚᱪᱚ ᱟᱠᱚᱣᱟ᱾ BJD ᱥᱚᱨᱠᱟᱨ ᱨᱮ ᱪᱮ ᱱᱚᱵᱤᱱ ᱯᱚᱴᱱᱟᱭᱮᱠ ᱥᱚᱨᱠᱟᱨ ᱨᱮ ᱵᱟᱵᱟᱨᱭᱟ ᱡᱳᱡᱚᱱᱟ ᱢᱮᱱᱟᱜᱼᱟ ᱯᱳᱞ ᱨᱮᱭᱟᱜ, ᱡᱟᱦᱟᱸ ᱫᱚ ᱢᱩᱠᱷᱭᱚᱢᱚᱱᱛᱨᱤ ᱯᱳᱞᱳ ᱡᱳᱡᱚᱱᱟ ᱪᱮ ᱢᱩᱠᱷᱭᱚᱢᱚᱱᱛᱨᱤ ᱥᱮᱛᱩ ᱡᱳᱡᱚᱱᱟ, ᱟᱨ ᱢᱤᱫᱴᱟᱝ ᱫᱚ ᱵᱤᱡᱩ ᱥᱮᱛᱩ ᱡᱳᱡᱚᱱᱟ᱾ ᱱᱚᱝᱠᱟ ᱵᱟᱨᱭᱟ ᱵᱟᱨᱭᱟ ᱥᱚᱛᱚᱱᱛᱨᱚ ᱡᱳᱡᱚᱱᱟ ᱛᱟᱦᱮᱱ ᱛᱩᱞᱩᱡ ᱨᱮᱦᱚᱸ ᱯᱷᱮᱞ ᱟᱠᱟᱱᱟᱭ ᱱᱚᱣᱟ ᱟᱹᱛᱩ ᱨᱮ᱾ ᱱᱚᱣᱟ ᱜᱷᱚᱴᱚᱱᱟ ᱫᱚᱞᱮ ᱞᱟᱹᱭᱮᱜᱼᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱭᱟᱜ ᱴᱷᱟᱹᱠᱩᱨᱢᱩᱸᱰᱟᱹ ᱵᱚᱱᱚᱛ ᱠᱮᱥᱰᱤᱦᱟ ᱯᱚᱧᱪᱟᱭᱮᱛ ᱯᱩᱨᱱᱟ ᱯᱟᱬᱤ ᱥᱠᱩᱞ ᱥᱟᱹᱦᱤ ᱨᱮ᱾ ᱱᱚᱣᱟ ᱥᱠᱩᱞ ᱥᱟᱹᱦᱤ ᱨᱮᱜᱮ 300 ᱠᱷᱚᱱ 400 ᱦᱚᱲ ᱢᱮᱱᱟᱜ ᱠᱚᱣᱟ, ᱡᱟᱦᱟᱸ ᱠᱚ ᱪᱮ ᱥᱩᱨ ᱦᱚᱨᱛᱮ, ᱡᱟᱦᱟᱸ ᱜᱟᱰᱟ ᱯᱟᱨᱚᱢ ᱠᱟᱛᱮ ᱢᱤᱫᱴᱟᱝ ᱦᱚᱨ ᱢᱮᱱᱟᱜᱼᱟ, ᱚᱱᱟ ᱦᱚᱨᱛᱮ ᱦᱟᱥᱯᱟᱛᱟᱞ, ᱥᱠᱩᱞ, ᱠᱚᱞᱮᱡᱽ, ᱵᱞᱚᱠ ᱥᱮᱱᱚᱜ ᱞᱟᱹᱜᱤᱫ ᱠᱷᱟᱱ ᱢᱟᱛᱨᱚ 7 ᱠᱤᱞᱳᱢᱤᱴᱟᱨ ᱯᱟᱲᱟᱜᱼᱟ᱾ ᱟᱨ ᱟᱹᱪᱩᱨ ᱠᱟᱛᱮ ᱥᱮᱱᱚᱜ ᱠᱷᱟᱱ ᱚᱱᱟᱜᱮ 15 ᱠᱤᱞᱳᱢᱤᱴᱟᱨ ᱯᱟᱲᱟᱜᱼᱟ᱾ ᱚᱱᱟ ᱠᱷᱟᱹᱛᱤᱨ ᱛᱮ ᱟᱠᱚ ᱟᱭᱢᱟ ᱫᱤᱱ ᱠᱷᱚᱱ ᱰᱤᱢᱟᱱᱰ ᱢᱮᱱᱟᱜᱼᱟ ᱪᱮ ᱟᱠᱚᱣᱟᱜ ᱫᱟᱹᱵᱤ ᱢᱮᱱᱟᱜᱼᱟ, ᱱᱚᱣᱟ ᱜᱟᱰᱟ ᱨᱮ ᱯᱚᱞ ᱟᱞᱮ ᱯᱮ, ᱡᱟᱦᱟᱸ ᱫᱚ ᱜᱚᱵᱚᱨᱡᱚᱲᱟ ᱜᱟᱰᱟ ᱯᱟᱲᱟᱜ ᱠᱟᱱᱟ, ᱚᱸᱰᱮ ᱯᱚᱞ ᱟᱞᱮ ᱯᱮ᱾ ᱢᱮᱱᱠᱷᱟᱱ ᱱᱤᱛ ᱫᱷᱟᱹᱨᱤᱡ ᱛᱮᱦᱚᱸ ᱚᱱᱟ ᱜᱟᱰᱟ ᱨᱮ ᱵᱟᱝ ᱠᱚ ᱯᱚᱞ ᱟᱠᱟᱫ ᱠᱷᱟᱹᱛᱤᱨ ᱛᱮ ᱚᱱᱟ ᱟᱹᱛᱩ ᱨᱤᱱ ᱦᱚᱲ ᱨᱟᱸᱜᱟᱣ ᱠᱟᱛᱮᱫ ᱱᱤᱡᱮᱛᱮ ᱫᱷᱤᱨᱤ ᱠᱚ ᱮᱢᱟᱱ ᱠᱚ ᱦᱟᱥᱟ ᱠᱚ ᱫᱩᱞ ᱠᱟᱛᱮᱫ ᱥᱤᱛᱩᱝ ᱫᱤᱱ ᱞᱟᱹᱜᱤᱫ ᱯᱚᱞ ᱠᱚ ᱵᱮᱱᱟᱣ ᱟᱠᱟᱫᱼᱟ᱾ ᱟᱨ ᱡᱟᱹᱯᱩᱫ ᱫᱤᱱ ᱫᱚ ᱚᱱᱠᱟ ᱛᱮᱫᱚ ᱵᱟᱝ ᱠᱚ ᱯᱟᱨᱚᱢ ᱫᱟᱲᱮᱭᱟᱜ ᱠᱟᱱᱟ ᱥᱠᱩᱞ ᱜᱤᱫᱽᱨᱟᱹ ᱠᱚ ᱪᱮ ᱮᱢᱟᱱ ᱠᱚ, ᱡᱟᱦᱟᱸ ᱫᱚ ᱚᱠᱟ ᱛᱟᱞᱟᱨᱮ ᱛᱟᱞᱟᱨᱮ ᱴᱩᱠᱩᱡ ᱛᱮ ᱵᱟᱝᱠᱷᱟᱱ ᱰᱤᱯᱪᱤ ᱛᱮᱠᱚ ᱯᱟᱨᱚᱢᱮᱫ ᱠᱚᱣᱟ᱾ ᱪᱚᱞᱚ ᱛᱚᱵᱮ ᱚᱱᱟ ᱨᱮᱭᱟᱜ ᱪᱷᱚᱞᱚᱠ ᱜᱮᱵᱚ ᱧᱮᱞ ᱞᱮᱜᱮ᱾ ᱤᱧᱟᱹᱜ ᱧᱩᱛᱩᱢ ᱫᱚ ᱨᱟᱥᱤᱠᱟ ᱥᱩᱸᱰᱤ᱾ ᱟᱹᱧ ᱫᱚ ᱱᱮᱱ ᱠᱮᱥᱚᱰᱤᱭᱟ ᱯᱩᱨᱩᱱᱟ ᱯᱟᱹᱲᱤ ᱨᱮᱱ ᱵᱟᱥᱤᱱᱫᱟ᱾ ᱟᱡᱚᱠᱚ ᱯᱨᱟᱭ ᱟᱹᱧᱟᱜ ᱵᱚᱭᱚᱥ ᱦᱚᱸ ᱚᱵᱟᱭᱟᱱ ᱜᱮᱭᱟ, 55 ᱪᱟᱞᱩᱥᱠᱟᱭᱟᱱ ᱜᱮᱭᱟ᱾ ᱤᱢᱤᱛᱮᱝ ᱛᱮ ᱟᱹᱧᱟᱜ ᱦᱩᱰᱤᱧ ᱵᱚᱭᱚᱥ ᱦᱚᱭᱛᱮ ᱟᱹᱧ ᱱᱤᱱᱛᱟ ᱮᱛᱮ ᱦᱤᱡᱩᱜ ᱥᱮᱱᱚᱜ ᱢᱤᱴᱣᱟᱬᱤ ᱥᱠᱩᱞ, ᱤᱭᱩ ᱯᱤ ᱥᱠᱩᱞ ᱨᱮ, ᱮᱢ ᱤ ᱥᱠᱩᱞ ᱨᱮ, ᱦᱟᱭ ᱥᱠᱩᱞ ᱨᱮ ᱮᱱᱨᱮᱧ ᱯᱟᱲᱦᱟᱣ ᱠᱮᱱ ᱨᱮ ᱦᱤᱡᱩᱜ ᱥᱮᱱᱚᱜ ᱠᱮᱛᱮ ᱥᱟᱭᱠᱮᱞ ᱜᱚᱜ ᱯᱟᱨᱚᱢ ᱠᱮᱛᱮ ᱱᱤᱠᱟᱛᱮᱧ ᱦᱤᱡᱩᱜ ᱥᱮᱱᱚᱜ ᱛᱟᱦᱮᱱᱟ᱾ ᱤᱢᱤᱛᱮᱝ ᱫᱤᱯᱤᱞᱮᱝ ᱛᱮ ᱥᱚᱨᱠᱟᱨ ᱠᱚ ᱟᱯᱞᱤᱠᱮᱥᱚᱱ ᱞᱮ ᱚᱞᱟ ᱠᱚ ᱛᱟᱦᱮᱱᱟ, ᱢᱚᱣᱠᱷᱤᱠ ᱞᱮ ᱠᱟᱡᱤᱭᱮ ᱠᱚ ᱛᱟᱦᱮᱱᱟ, ᱚᱠᱚᱭ ᱦᱚᱸ ᱪᱤᱱᱟᱜ ᱠᱟᱠᱚ ᱟᱭᱩᱢ ᱫᱟᱭᱤᱰᱮ, ᱚᱠᱚᱭ ᱦᱚᱸ ᱠᱟᱠᱚ ᱟᱭᱩᱢ ᱠᱮᱫᱟ ᱡᱟᱦᱟᱱᱟᱜ ᱦᱚᱸ᱾ ᱱᱟ ᱮᱱ ᱨᱮᱫᱚ ᱟᱞᱮ ᱡᱩᱫᱤ ᱞᱮ ᱟᱥᱟ ᱞᱮᱫᱟ, ᱩᱲᱤᱭᱟ ᱦᱚᱱ ᱠᱟᱵ ᱡᱤᱛᱟᱹᱣ ᱠᱤ ᱛᱮ ᱦᱚ ᱦᱚᱱ ᱡᱤᱛᱟᱹᱣ ᱨᱮᱫᱚ ᱱᱤᱥᱪᱚᱭ ᱟᱵᱚ ᱫᱩᱠᱩ ᱫᱩᱨᱩᱜᱼᱟ ᱢᱮᱱᱛᱮ ᱞᱮ ᱟᱴᱠᱟᱨ ᱞᱮᱫᱟ, ᱠᱤᱱᱛᱩ ᱤᱱᱤ ᱦᱚᱸ ᱟᱡ ᱮ ᱠᱟᱭ ᱫᱩᱨᱮᱫ ᱞᱮᱭᱟ ᱫᱩᱠᱩ᱾ ᱚᱠᱚᱭ ᱯᱮ ᱡᱤᱛᱟᱹᱣ ᱞᱮᱫᱮᱭᱟ? ᱵᱟᱥᱚᱱᱛᱤ ᱦᱮᱢᱵᱨᱚᱢ᱾ ᱟᱪᱪᱷᱟ᱾ ᱵᱟᱥᱚᱱᱛᱤ ᱦᱮᱢᱵᱨᱚᱢ ᱞᱮ ᱡᱤᱛᱟᱹᱣ ᱠᱮᱫ ᱨᱮᱦᱚᱸ ᱟᱞᱮ ᱮᱱ ᱛᱚᱨᱚᱡ ᱨᱮᱜᱮ ᱢᱮᱱᱟᱜ ᱞᱮᱭᱟ ᱱᱟᱦᱟᱜ᱾ ᱮᱱ ᱨᱮᱦᱚᱸ ᱟᱡ ᱟᱞᱮᱭᱟᱜ ᱚᱥᱩᱵᱤᱫᱷᱟ ᱠᱟᱭ ᱧᱮᱞ ᱞᱮᱭᱟ ᱱᱟ ᱧᱮᱞ ᱜᱮ᱾ ᱡᱤᱛᱟᱹᱣ ᱠᱟᱛᱮ ᱟᱡ ᱯᱮ ᱠᱟᱡᱤ ᱞᱮᱭᱟ, ᱟᱡᱟᱜ ᱯᱚᱞᱚ ᱫᱚᱨᱠᱟᱨ? ᱟᱞᱮ ᱫᱚᱨᱠᱷᱟᱥᱛᱚ ᱟᱠᱟᱨ ᱛᱮ ᱞᱮ ᱮᱢᱟᱭ, ᱢᱚᱣᱠᱷᱤᱠ ᱞᱮ ᱠᱟᱡᱤ ᱞᱮᱭᱟ, ᱟᱞᱮ ᱯᱚᱞᱚ ᱫᱚᱨᱠᱟᱨᱟ᱾ ᱚᱸᱰᱮ ᱟᱡ ᱦᱚᱸᱭ ᱠᱟᱡᱤ ᱞᱮᱫᱟ, ᱡᱚᱵᱟᱵ ᱞᱮᱫᱟᱭ, ᱢᱩ ᱡᱩᱫᱤ ᱡᱤᱛᱤ ᱡᱟᱭ, ᱮᱱ ᱨᱮᱫᱚ ᱜᱟᱯᱟ ᱛᱮᱨ ᱜᱮ ᱟᱧ ᱱᱤᱦᱟᱹᱛᱤ ᱯᱚᱞᱚᱧ ᱵᱟᱹᱭᱤ ᱢᱮᱱᱛᱮ ᱠᱟᱡᱤ ᱞᱮᱫᱟ᱾ ᱮᱱ ᱫᱚ ᱱᱟ ᱫᱚ ᱱᱮᱱ ᱯᱚᱞᱚ ᱟᱡ ᱢᱟ 5 ᱵᱚᱨᱥᱚ ᱥᱮᱱᱚᱜ ᱥᱤᱠᱟᱭᱟᱱ ᱜᱮᱭᱟ᱾ ᱚᱸᱰᱮ ᱱᱟᱢᱤᱭᱟᱭ ᱠᱟᱭ ᱱᱟᱢᱤᱭᱟᱭ, ᱤᱱᱟ ᱫᱚ ᱠᱟᱧ ᱠᱟᱡᱤ ᱫᱟ, ᱪᱩᱭᱞᱮ ᱯᱚᱞᱚ ᱫᱚᱭ ᱵᱟᱹᱭᱤ ᱞᱮᱭᱟ ᱮᱱ ᱨᱮᱫᱚ᱾ ᱤᱱᱤ ᱢᱟ ᱟᱯᱮ ᱡᱟᱹᱛᱤ ᱵᱷᱟᱹᱭ ᱨᱤᱱᱤᱡ ᱠᱟᱱ ᱜᱮᱭᱟᱭ ᱮᱢᱮᱞᱮ? ᱦᱚᱸ, ᱟᱞᱮ ᱡᱟᱹᱛᱤ ᱵᱷᱟᱹᱭ ᱛᱮᱱ ᱜᱮᱭᱟᱭ᱾ ᱮᱱᱨᱮᱦᱚᱸ ᱟᱯᱮᱭᱟᱜ ᱠᱟᱛᱷᱟ ᱠᱟᱭ ᱟᱸᱡᱚᱢ? ᱟᱞᱮᱭᱟᱜ ᱠᱟᱡᱤ ᱠᱟᱭ ᱟᱭᱩᱢ ᱨᱮᱱᱟᱜ ᱠᱮᱫᱟ ᱡᱚᱠᱟᱣ᱾ ᱮᱱ ᱨᱮᱫᱚ ᱚᱱᱟ ᱟᱫᱚ ᱚᱠᱚᱭ ᱞᱮ ᱠᱟᱡᱤᱭᱮ, ᱮᱱ ᱫᱚ ᱟᱞᱮ ᱚᱱᱟ ᱫᱚᱞᱮ ᱵᱟᱲᱟ ᱟᱠᱟᱱᱟ, ᱟᱫᱚ ᱚᱠᱚᱭ ᱞᱮ ᱠᱟᱡᱤᱭᱮ᱾ ᱤᱱᱟ ᱢᱮᱱᱛᱮ ᱞᱮ ᱢᱮᱱᱮᱫ ᱛᱟᱦᱮᱱᱟ, ᱱᱤᱱᱛᱟ ᱮᱛᱮ ᱟᱵᱚ ᱠᱚᱬᱚᱥᱤ ᱥᱚᱨᱠᱟᱨ ᱠᱟᱵᱩ ᱱᱮᱞᱟ, ᱚᱸᱰᱚ ᱵᱷᱳᱴ ᱵᱩ ᱵᱚᱨᱡᱚᱱᱤᱭᱟ, ᱚᱸᱰᱚ ᱠᱚᱬᱚᱥᱤ ᱯᱟᱨᱴᱤ ᱟᱵᱩ ᱥᱟᱹᱭ ᱨᱮ ᱠᱟᱵᱩ ᱵᱚᱞᱚ ᱤᱨᱤ ᱢᱮᱱᱛᱮ ᱟᱞᱮ ᱥᱤᱫᱷᱟᱱᱛᱚ ᱛᱟᱞᱮ ᱦᱮᱱᱟᱜ ᱫᱚ᱾ ᱮᱱᱟᱛᱮ ᱟᱞᱮ ᱛᱮᱜᱮ ᱞᱮ ᱯᱟᱭᱴᱤ ᱡᱚᱢ ᱛᱟᱱᱟᱞᱮ, ᱦᱚᱲ ᱦᱚᱱ ᱠᱚ ᱦᱤᱡᱩᱜ ᱥᱮᱱᱚᱜ ᱛᱟᱱᱟ ᱠᱚ᱾ ᱱᱤᱱᱛᱟᱛᱮ ᱚᱠᱚᱭ ᱫᱚ ᱱᱮᱱ ᱜᱟᱰᱟ ᱞᱮ ᱯᱟᱨᱚᱢ ᱟᱛᱩ ᱠᱚ ᱛᱟᱱᱟ ᱦᱚᱱ ᱠᱚ, ᱮᱱᱟᱛᱮ ᱥᱠᱩᱞ ᱠᱚ ᱥᱮᱱᱚᱜ ᱛᱟᱱᱟ᱾ ᱚᱸᱰᱚ ᱚᱠᱟ ᱥᱮᱱ ᱫᱟᱭᱛᱮᱱ ᱠᱚᱫᱚ ᱱᱤᱯᱟᱨ ᱠᱚ ᱵᱟᱥᱟᱱ ᱛᱟᱱᱟ, ᱱᱤᱯᱟᱨ ᱢᱮᱥ ᱤᱱᱠᱟ ᱦᱚ ᱥᱟᱭ ᱨᱮᱞᱮ ᱤᱭᱟᱹ ᱛᱮᱫ ᱠᱚᱣᱟ, ᱤᱱᱠᱟᱛᱮ ᱤᱱᱛᱟ ᱨᱮᱠᱚ ᱵᱟᱥᱟᱱ ᱛᱟᱱᱛᱮ ᱥᱠᱩᱞ ᱠᱚ ᱥᱮᱱᱚᱜ ᱛᱟᱱᱟ᱾ ᱮᱱ ᱫᱚ ᱚᱠᱚᱭ ᱞᱮᱠᱟ ᱡᱤ ᱨᱮᱫᱚ ᱴᱷᱤᱠ ᱞᱮ ᱥᱚᱢᱟᱫᱷᱟᱱᱮᱭᱟ ᱱᱮᱱ ᱚᱥᱩᱵᱤᱫᱷᱟ, ᱮᱱ ᱫᱚ ᱟᱞᱮ ᱥᱚᱢᱡᱷᱟᱣ ᱟᱠᱟᱱᱟ ᱱᱟᱦᱟᱜ ᱡᱚᱠᱷᱚᱱ᱾ ᱟᱞᱮ ᱱᱮᱜᱼᱮ ᱱᱤᱝᱠᱟ ᱤᱢᱤᱱ ᱥᱚᱵᱟᱱᱟ ᱢᱮᱰᱤᱠᱮᱞ ᱥᱠᱩᱞ ᱥᱮᱱᱚᱜ ᱛᱟᱱ ᱦᱚᱱ ᱠᱚ ᱢᱮᱰᱤᱠᱮᱞ ᱠᱤ ᱡᱟᱭ ᱦᱟᱥᱩᱭᱮᱱ ᱫᱩᱠᱩᱭᱮᱱ ᱨᱮᱭᱟᱜ ᱥᱮᱱᱚᱜ ᱛᱮᱭᱟᱜ ᱟᱸᱡᱟᱱᱚᱜ ᱠᱟᱞᱮ ᱵᱤᱴᱟ ᱫᱟᱭ ᱛᱟᱱᱟ ᱪᱤ᱾ ᱤᱢᱤᱱ ᱥᱟᱱᱤᱝ ᱦᱩᱨᱟ ᱵᱤᱭᱩᱨ ᱠᱮᱛᱮ ᱥᱮᱱᱚᱜ ᱛᱮᱭᱟᱜ ᱛᱟᱭᱤᱱ ᱛᱟᱱᱟ᱾ ᱤᱱᱟᱢᱮᱱ ᱟᱞᱮ ᱦᱤᱡᱩᱜ ᱥᱮᱱᱚᱜ ᱡᱚᱠᱟ ᱨᱮ ᱥᱩᱵᱤᱫᱷᱟ ᱚᱠᱟ ᱢᱮᱱᱛᱮ ᱡᱟᱞᱮᱠᱟ ᱡᱚᱠᱟ ᱥᱮᱱ ᱯᱟᱨᱚᱢ ᱞᱟᱹᱜᱤᱫ ᱦᱚᱨᱟ ᱵᱟᱭ ᱢᱮᱱᱛᱮ, ᱥᱚᱴᱮᱡ ᱦᱚᱨᱟ ᱢᱮᱱᱛᱮ ᱤᱱᱟᱞᱮ ᱯᱟᱭᱴᱤ ᱵᱟ ᱠᱮᱛᱮ ᱵᱩ ᱢᱤᱲ ᱢᱤᱥᱤ ᱵᱩ ᱵᱟᱭ ᱵᱟᱭᱟ ᱦᱚᱨᱟ ᱯᱟᱨᱚᱢ ᱞᱟᱹᱜᱤᱫ ᱢᱮᱱᱛᱮ ᱤᱱᱟᱞᱮ ᱯᱟᱭᱴᱤ ᱛᱟᱱᱟ᱾ ᱥᱠᱩᱞ ᱦᱚᱱ ᱠᱚ ᱥᱠᱩᱞ ᱥᱮᱱᱚᱜ ᱛᱟᱱ ᱨᱮᱠᱚ ᱞᱮᱴᱮᱜ ᱛᱟᱱᱟ, ᱦᱟᱱᱛᱮ ᱵᱤᱭᱩᱨ ᱠᱮᱱᱛᱮ ᱥᱮᱱᱚᱜ ᱛᱟᱭᱮᱱ ᱨᱮ ᱟᱠᱚᱣᱟᱜ ᱠᱞᱟᱥ ᱢᱤᱥᱚᱜ ᱛᱟᱱᱟ᱾ ᱮᱱᱟᱢᱮᱱ ᱢᱤᱥᱮ ᱠᱮᱱᱛᱮ ᱞᱮ ᱠᱟᱡᱤ ᱠᱮᱲᱟ ᱡᱮ ᱱᱤᱝᱠᱟ ᱡᱟᱞᱮᱠᱟ ᱦᱚᱨᱟ ᱥᱮᱱᱚᱜ ᱯᱟᱨᱚᱢ ᱛᱮ ᱵᱩ ᱵᱟᱭᱟ᱾ ᱡᱩᱫᱤ ᱢᱮᱰᱤᱠᱮᱞ ᱢᱮᱸᱰᱚ ᱦᱚᱸ ᱦᱟᱹᱥᱩ ᱛᱟᱭᱱᱟ ᱛᱩᱨᱚᱱᱛ, ᱤᱱᱤ ᱢᱟ ᱱᱮᱱ ᱡᱟᱯᱟᱜ ᱦᱚᱨᱟ ᱤᱰᱤ ᱨᱮ ᱡᱚᱠᱟᱨ ᱨᱮᱭᱟᱜ ᱵᱮᱴᱟᱭ ᱚᱪᱤᱠᱟ ᱦᱳᱥᱴᱮᱞ, ᱟᱢ ᱡᱟᱦᱟᱱᱟᱜ ᱰᱟᱠᱛᱚᱨ ᱠᱟᱱᱟ᱾ ᱮᱱᱟᱢᱮᱱ ᱦᱟᱱᱛᱮ ᱪᱤᱢᱤᱱ ᱵᱤᱭᱩᱨᱮᱱ ᱞᱚ ᱟᱭᱟᱜ ᱯᱩᱨᱟᱹ ᱠᱷᱟᱨᱟᱯᱚᱜ ᱛᱟᱱᱟ᱾ ᱮᱱᱟᱢᱮᱱ ᱱᱮᱱ ᱦᱚᱨᱟ ᱵᱟᱭᱚᱜ ᱛᱟᱱᱟ ᱥᱮᱱ ᱯᱟᱨᱚᱢ ᱞᱟᱹᱜᱤᱫ᱾ ᱱᱮᱱ ᱞᱟᱹᱜᱤᱫ ᱚᱠᱚᱭ ᱠᱚᱯᱮ ᱠᱟᱡᱤ ᱞᱮᱫ ᱠᱚᱣᱟ? ᱦᱚᱸ, ᱠᱟᱡᱤ ᱞᱮᱫ ᱠᱚᱣᱟᱞᱮ ᱯᱨᱚᱥᱟᱥᱚᱱ ᱠᱚ, MLA ᱠᱚ, ᱥᱟᱵᱟᱱ ᱜᱮᱞᱮ ᱵᱟᱨ ᱯᱮ ᱫᱟᱣ ᱞᱮᱠᱟᱞᱮ, ᱠᱮᱲᱮ ᱫᱟᱣ ᱜᱮᱞᱮ ᱡᱚᱱᱟ ᱟᱠᱟᱫ ᱠᱚᱣᱟ᱾ ᱮᱸᱰᱮ ᱦᱚᱸ ᱟᱞᱮᱭᱟᱜ ᱫᱩᱠᱩ ᱠᱟᱠᱚ ᱥᱚᱢᱡᱷᱟᱣ, ᱪᱮ ᱠᱟᱠᱚ ᱵᱤᱴᱟᱱ ᱛᱟᱱᱟ ᱟᱞᱮᱭᱟᱜ ᱤᱭᱟᱹ ᱞᱟᱹᱜᱤᱫ᱾ ᱡᱩᱫᱤ ᱱᱤᱝᱠᱟ ᱜᱮ ᱠᱟᱠᱚ ᱟᱭᱩᱢᱮᱭᱟ ᱟᱯᱮᱭᱟᱜ ᱠᱟᱡᱤ, ᱛᱚ ᱪᱮᱫᱟᱜ ᱯᱮ? ᱡᱩᱫᱤ ᱱᱤᱝᱠᱟ ᱜᱮ ᱟᱭᱟᱨ ᱯᱟ ᱱᱟ ᱠᱟᱠᱚ ᱟᱭᱩᱢ ᱤᱢᱤᱱ ᱠᱚ ᱠᱟᱡᱤᱭᱮᱫ ᱞᱮᱭᱟ ᱡᱮ ᱵᱟᱭ ᱤᱭᱟᱹ ᱯᱮᱭᱟᱞᱮ ᱢᱮᱱᱛᱮ ᱠᱚ ᱠᱟᱡᱤ ᱠᱮᱫᱟ, ᱟᱭᱟᱨ ᱠᱚ ᱠᱟᱡᱤᱭᱮᱫ ᱞᱮᱭᱟ, ᱱᱤᱝᱠᱟ ᱟᱞᱮ ᱱᱤᱭᱟᱹ ᱵᱷᱳᱴ ᱮᱢᱟᱞᱮ ᱯᱮ, ᱦᱟᱱᱠᱟ ᱱᱤᱝᱠᱟ ᱯᱮ ᱢᱮᱛᱟᱫ ᱠᱚ, ᱢᱮᱛᱟᱫ ᱞᱮᱭᱟ ᱠᱚ᱾ ᱠᱟᱠᱚ ᱮᱢ ᱠᱮᱫᱟ, ᱤᱱᱟ ᱢᱮᱱ ᱱᱟ ᱟᱞᱮ ᱵᱷᱳᱴ ᱵᱮᱴᱟᱣ ᱛᱟᱱᱟ ᱢᱮᱱᱛᱟᱱᱟᱞᱮ, ᱱᱟ ᱟᱫᱚ ᱟᱠᱚ ᱵᱷᱳᱴ ᱠᱟᱵᱩ ᱮᱢᱟ ᱠᱚᱣᱟ, ᱟᱞᱮ ᱠᱟᱞᱮ ᱮᱢᱟᱞᱮ ᱢᱮᱱᱛᱮᱞᱮ ᱥᱟᱵᱟᱱ ᱦᱟᱛᱩ ᱦᱚᱲ ᱠᱚᱞᱮ ᱡᱟᱜᱟᱨ ᱢᱩᱰᱤ ᱠᱟᱫᱟ᱾